ᱤᱥᱟᱹᱭ ᱯᱚᱨᱮ ᱨᱮᱧ ᱧᱮᱞᱟ ᱵᱚᱞᱮ ᱠᱟᱹᱦᱤ ᱱᱟ ᱠᱟᱹᱦᱤ ᱨᱩᱣᱟᱹ ᱦᱟᱹᱥᱩ ᱢᱟ ᱧᱟᱢᱚᱜ ᱠᱟᱱ ᱜᱮ᱾ ᱞᱟᱡ ᱦᱚᱸ ᱦᱟᱹᱥᱩ ᱜᱮᱭᱟ, ᱵᱚᱦᱚᱜ ᱦᱟᱹᱥᱩ ᱜᱮᱭᱟ, ᱠᱟᱴᱟ ᱦᱚᱸ ᱦᱟᱹᱥᱩ ᱜᱮᱭᱟ, ᱡᱚᱛᱚ ᱞᱮᱠᱟᱱ ᱮᱢᱟᱱ ᱛᱮᱭᱟᱜ ᱨᱩᱣᱟᱹ ᱦᱟᱹᱥᱩ ᱦᱩᱭᱩᱜ ᱜᱮᱭᱟ᱾ ᱞᱮᱠᱤᱱ ᱤᱧ ᱜᱩᱱᱟᱹᱱ ᱱᱟ ᱟᱨ ᱧᱮᱞᱚᱜ ᱠᱟᱱ ᱛᱟᱦᱮᱸᱜᱼᱟ, ᱠᱟᱹᱦᱤ ᱱᱟ ᱠᱟᱹᱦᱤ ᱱᱤᱭᱟᱹ ᱫᱚ ᱢᱤᱫᱴᱮᱱ ᱱᱮᱴᱣᱟᱨᱠ ᱢᱟᱨᱠᱮᱴᱤᱝ ᱠᱟᱱᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤ ᱡᱟᱦᱟᱸ ᱞᱮᱠᱟ ᱥᱠᱨᱤᱱ ᱨᱮᱵᱚᱱ ᱧᱮᱞᱮ ᱠᱟᱱᱟ, ᱵᱟᱵᱞᱩ ᱴᱩᱰᱩ ᱜᱚᱝᱠᱮ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ, ᱡᱟᱦᱟᱸ ᱫᱚ ANH Bihar ᱢᱤᱫ ᱤᱭᱩᱴᱤᱭᱩᱵ ᱪᱮᱱᱮᱞ ᱢᱮᱱᱟᱜ ᱛᱟᱭᱟ, ᱡᱟᱦᱟᱸ ᱫᱚ ᱱᱤᱭᱩᱡᱽ ᱮ ᱠᱚᱵᱷᱟᱨᱟᱭ᱾ ᱚᱱᱟ ᱨᱤᱱᱤᱡ ᱳᱱᱟᱨ ᱠᱟᱱᱟᱭ, ᱩᱱᱤ ᱥᱟᱶ ᱜᱮᱵᱚᱱ ᱠᱟᱛᱷᱟᱜᱼᱟ᱾ ᱱᱩᱭᱟᱜ ᱢᱤᱫ ᱡᱟᱦᱟᱸ ᱞᱮᱠᱟ ᱠᱟᱹᱦᱱᱤ ᱢᱮᱱᱟᱜ ᱛᱟᱭᱟ, ᱡᱟᱦᱟᱸ ᱞᱮᱠᱟ ᱫᱚ ᱱᱩᱭ ᱞᱟᱦᱟ ᱛᱮᱫᱚ ᱠᱷᱨᱤᱥᱴᱟᱱ ᱞᱮᱱ ᱛᱟᱦᱮᱸᱱᱟᱭ, ᱠᱷᱨᱤᱥᱴᱟᱱ ᱨᱮ ᱠᱚᱱᱵᱷᱟᱨᱴ ᱞᱮᱱ ᱛᱟᱦᱮᱸᱱᱟᱭ᱾ ᱚᱱᱟ ᱛᱟᱭᱚᱢ ᱟᱨᱦᱚᱸ ᱟᱵᱚᱱᱟᱜ ᱡᱟᱦᱟᱸ ᱥᱟᱱᱛᱟᱲ ᱟᱹᱨᱤᱪᱟᱹᱞᱤ ᱢᱮᱱᱟᱜ ᱛᱟᱵᱚᱱᱟ, ᱥᱟᱱᱛᱟᱲ ᱠᱟᱞᱪᱟᱨ ᱢᱮᱱᱟᱜ ᱛᱟᱵᱚᱱᱟ, ᱚᱱᱟᱜᱮ ᱟᱨᱦᱚᱸ ᱱᱤᱛᱮ ᱨᱩᱣᱟᱹᱲ ᱟᱠᱟᱱᱟᱭ᱾ ᱮᱱᱠᱷᱟᱱ ᱛᱮᱦᱮᱧ ᱵᱟᱲᱟᱭ ᱨᱮᱭᱟᱜ ᱵᱚᱱ ᱪᱮᱥᱴᱟᱭᱟ ᱡᱮ ᱪᱮᱫᱟᱜ ᱮ ᱠᱷᱨᱤᱥᱴᱟᱱ ᱞᱮᱱᱟᱭ, ᱚᱠᱟ ᱞᱮᱠᱟ ᱛᱮᱠᱚ ᱠᱷᱨᱤᱥᱴᱟᱱ ᱠᱮᱫᱮᱭᱟ, ᱪᱤᱠᱟᱹ ᱞᱮᱠᱟ ᱛᱮᱠᱚ ᱤᱫᱤ ᱠᱮᱫᱮᱭᱟ᱾ ᱚᱱᱟ ᱥᱟᱶᱛᱮ ᱱᱤᱛ ᱟᱨᱦᱚᱸ ᱱᱩᱭ ᱤᱫᱤ ᱠᱟᱛᱮ ᱠᱟᱛᱷᱟ ᱠᱚ ᱨᱟᱠᱟᱵ ᱮᱫᱟ ᱠᱚ ᱡᱮ ᱱᱩᱭ ᱫᱚ ᱚᱨᱤᱡᱤᱱᱟᱞ ᱠᱷᱨᱤᱥᱴᱟᱱ ᱫᱚᱭ ᱵᱟᱝ ᱠᱟᱱᱟᱭ, ᱰᱩᱯᱞᱤᱠᱮᱴ ᱠᱷᱨᱤᱥᱴᱟᱱ ᱠᱟᱱᱟᱭ᱾ ᱢᱟᱱᱮ ᱱᱚᱣᱟ ᱟᱸᱡᱚᱢ ᱠᱟᱛᱮ ᱦᱚᱸ ᱚᱵᱟᱠ ᱜᱮ ᱵᱩᱡᱷᱟᱹᱜ ᱠᱟᱱᱟ ᱡᱮ ᱚᱨᱤᱡᱤᱱᱟᱞ ᱠᱷᱨᱤᱥᱴᱟᱱ ᱦᱚᱸᱠᱚ ᱛᱟᱦᱮᱱᱟ, ᱰᱩᱯᱞᱤᱠᱮᱴ ᱠᱷᱨᱤᱥᱴᱟᱱ ᱦᱚᱸᱠᱚ ᱛᱟᱦᱮᱱᱟ᱾ ᱠᱟᱛᱷᱟᱜ ᱟᱵᱚᱱ ᱛᱟᱭᱚᱢ ᱫᱟᱨᱟᱢ ᱦᱟᱸᱜ᱾ ᱵᱟᱵᱞᱩ ᱜᱚᱝᱠᱮ, ᱮᱛᱚᱦᱚᱵ ᱨᱮ ᱡᱚᱦᱟᱨ, ᱚᱱᱟ ᱥᱟᱶᱛᱮ ᱱᱚᱣᱟ ᱪᱮᱱᱮᱞ ᱨᱮ ᱥᱟᱹᱜᱩᱱ ᱫᱟᱨᱟᱢ᱾ ᱥᱟᱹᱜᱩᱱ ᱫᱟᱨᱟᱢ ᱥᱟᱱᱟᱢ ᱠᱚ, SNB live ᱨᱮ ᱡᱤᱛᱱᱟ ᱵᱷᱤ ᱯᱚᱨᱤᱵᱟᱨ ᱦᱮᱱᱟᱜ ᱯᱮᱭᱟ, ᱡᱤᱛᱱᱟ ᱵᱷᱤ ᱥᱟᱵᱥᱠᱨᱟᱭᱵᱟᱨ ᱦᱮᱱᱟᱜ ᱯᱮᱭᱟ, ᱥᱟᱱᱟᱢ ᱠᱚ ᱤᱧ ᱛᱚᱨᱚᱯ ᱠᱷᱚᱱ ᱫᱩᱞᱟᱹᱲ ᱢᱟᱱᱚᱛ ᱛᱮᱧ ᱡᱚᱦᱟᱨ ᱤᱧ ᱪᱟᱞ ᱟᱯᱮ ᱠᱟᱱᱟ᱾ ᱮᱠᱟᱞ, ᱵᱟᱵᱞᱩ ᱜᱚᱝᱠᱮ, ᱱᱟᱥᱮ ᱱᱚᱣᱟ ᱢᱟᱱᱮ ᱵᱟᱲᱟᱭ ᱥᱟᱱᱟ ᱠᱚᱣᱟ ᱫᱚᱨᱥᱚᱠ ᱠᱚ, ᱟᱢ ᱡᱟᱦᱟᱸ ᱞᱮᱠᱟ ᱠᱷᱨᱤᱥᱴᱟᱱ ᱨᱮᱢ ᱪᱟᱞᱟᱣ ᱞᱮᱱᱟ, ᱟᱯᱮ ᱨᱮᱱ ᱚᱲᱟᱜ ᱦᱚᱲ ᱡᱟᱦᱟᱸ ᱠᱷᱨᱤᱥᱴᱟᱱ ᱨᱮᱠᱚ ᱪᱟᱞᱟᱣ ᱞᱮᱱᱟ, ᱪᱤᱠᱟᱹ ᱞᱮᱠᱟ ᱛᱮᱯᱮ ᱩᱭᱦᱟᱹᱨ ᱠᱮᱫᱟ, ᱪᱤᱠᱟᱹ ᱞᱮᱠᱟ ᱛᱮᱯᱮ ᱥᱮᱱ ᱮᱱᱟ, ᱱᱟᱥᱮᱱᱟᱜ ᱥᱴᱳᱨᱤ ᱞᱟᱹᱭ᱾ ᱱᱤᱭᱟᱹ ᱫᱚ ᱥᱴᱳᱨᱤ ᱫᱚ ᱟᱹᱰᱤ ᱱᱟᱥᱮᱭᱟᱜ ᱡᱮᱞᱮᱧ ᱧᱚᱜ ᱪᱟᱞᱟᱜᱼᱟ, ᱢᱮᱱᱠᱷᱟᱱ ᱥᱚᱨᱴᱠᱟᱴ ᱨᱮ ᱠᱚ ᱞᱟᱹᱭ ᱛᱤᱧ ᱠᱳᱥᱤᱥᱟ᱾ ᱮᱠᱮᱵᱟᱨᱮ, ᱟᱢ ᱡᱤᱞᱤᱧᱮᱢ ᱞᱟᱹᱭ ᱨᱮᱦᱚᱸ ᱧᱮᱞᱟᱠᱚ, ᱫᱚᱨᱥᱚᱠ ᱢᱮᱱᱟᱜ ᱠᱚᱣᱟ, ᱡᱤᱞᱤᱧᱮᱢ ᱞᱟᱹᱭ ᱨᱮᱦᱚᱸ ᱧᱮᱞᱟᱠᱚ, ᱠᱟᱨᱚᱱ ᱵᱟᱲᱟᱭ ᱥᱟᱱᱟ ᱠᱚᱣᱟ ᱛᱟᱦᱮᱸᱱ ᱥᱟᱹᱨᱤ᱾ ᱪᱤᱠᱟᱹ ᱞᱮᱠᱟ ᱛᱮᱠᱚ ᱠᱷᱨᱤᱥᱴᱟᱱᱮᱫ ᱠᱚᱣᱟ ᱥᱮ ᱪᱤᱠᱟᱹ ᱞᱮᱠᱟᱛᱮᱢ ᱪᱟᱞᱟᱜ ᱠᱟᱱᱟ? ᱧᱮᱞ ᱯᱮ, ᱞᱟᱦᱟᱛᱮ ᱱᱤᱭᱟᱹ 2002-3 ᱠᱚᱨᱮᱱᱟᱜ ᱠᱟᱛᱷᱟ ᱠᱟᱱᱟ᱾ ᱩᱱ ᱡᱚᱠᱷᱮᱡ ᱤᱧ ᱫᱚ ᱮᱱᱛᱮ ᱟᱹᱰᱤ ᱠᱟᱹᱴᱤᱡ ᱤᱧ ᱛᱟᱦᱮᱸ ᱠᱟᱱᱟ᱾ ᱟᱨ ᱩᱱ ᱡᱚᱠᱷᱮᱡ ᱨᱮᱸᱜᱮᱡ ᱵᱟᱝ ᱡᱟᱞᱟᱛᱮ, ᱟᱨ ᱩᱱ ᱡᱚᱠᱷᱮᱡ ᱠᱟᱹᱢᱤ ᱦᱚᱸ ᱩᱱᱟᱹᱜ ᱵᱟᱝ ᱧᱟᱢᱚᱜ ᱠᱟᱱ ᱛᱟᱦᱮᱸᱜᱼᱟ ᱥᱮ, ᱟᱨ ᱟᱭᱢᱟ ᱞᱮᱠᱟᱱ ᱟᱵᱚ ᱥᱚᱢᱟᱡᱽ ᱛᱟᱞᱟᱨᱮ ᱨᱩᱣᱟᱹ ᱦᱤᱡᱩᱜᱼᱟ᱾ ᱨᱩᱣᱟᱹ ᱦᱤᱡᱩᱜᱼᱟ, ᱚᱠᱟ ᱫᱚ ᱞᱟᱡ ᱦᱟᱹᱥᱩ ᱢᱮᱭᱟ, ᱚᱠᱟ ᱫᱚ ᱵᱚᱦᱚᱜ ᱦᱟᱹᱥᱩ ᱢᱮᱭᱟ, ᱚᱠᱟ ᱠᱟᱴᱟ ᱦᱟᱹᱥᱩ ᱢᱮᱭᱟ, ᱚᱠᱟ ᱫᱚ ᱟᱭᱢᱟ ᱞᱮᱠᱟᱱ ᱦᱚᱲᱢᱚ ᱨᱮ ᱨᱩᱣᱟᱹ ᱧᱟᱢᱚᱜ ᱠᱟᱱᱟ᱾ ᱚᱱᱟ ᱨᱩᱣᱟᱹ ᱤᱭᱟᱹᱛᱮ ᱟᱨ ᱟᱨᱦᱚᱸ ᱠᱚ ᱡᱚ ᱥᱚᱢᱟᱡᱽ ᱨᱮᱠᱚ ᱛᱟᱦᱮᱱ ᱠᱟᱱᱟ, ᱚᱠᱚᱭ ᱟᱵᱚᱨᱮᱱ ᱨᱤᱥᱛᱮᱫᱟᱨ ᱦᱚᱸ ᱭᱟ ᱥᱚᱢᱟᱡᱽ ᱨᱮᱱ ᱦᱚᱲ ᱦᱚᱸ, ᱩᱱᱠᱩ ᱦᱚᱸ ᱢᱤᱫᱴᱮᱱ ᱟᱯᱨᱳᱪ ᱠᱟᱱᱟ ᱠᱚ, ᱵᱚᱞᱮ ᱟᱢ ᱟᱜᱟᱨ ᱨᱩᱣᱟᱹᱜ ᱠᱟᱱ ᱠᱷᱟᱡ ᱮᱢ, ᱟᱢ ᱫᱚ ᱱᱤᱭᱟᱹ ᱫᱷᱚᱨᱚᱢ ᱛᱮᱢ ᱦᱤᱡᱩᱜ ᱢᱮ, ᱱᱤᱭᱟᱹᱛᱮ ᱯᱨᱚᱵᱷᱩ ᱡᱤᱥᱩ ᱢᱟᱹᱥᱤ ᱴᱷᱮᱡ ᱱᱮᱦᱚᱨᱚᱜ ᱢᱮ, ᱩᱱᱤ ᱴᱷᱮᱡ ᱟᱛᱟᱝ ᱢᱮ, ᱠᱚᱭ ᱢᱮ, ᱢᱮᱫ ᱠᱚ ᱡᱟᱹᱯᱤᱫ ᱢᱮ, ᱢᱮᱫ ᱡᱟᱹᱯᱤᱫ ᱠᱟᱛᱮ ᱠᱚᱭ ᱢᱮ᱾ ᱚᱱᱟᱛᱮ ᱟᱢ ᱥᱩᱠᱩᱱᱮᱢ ᱧᱟᱢᱟ ᱥᱮ ᱟᱢᱟᱜ ᱨᱩᱣᱟᱹ ᱦᱟᱹᱥᱩ ᱠᱷᱚᱡ ᱡᱮᱞᱮᱧ ᱮᱢ ᱪᱟᱞᱟᱜᱼᱟ᱾ ᱟᱫᱚ ᱠᱟᱹᱦᱤ ᱱᱟ ᱠᱟᱹᱦᱤ ᱩᱱ ᱡᱚᱠᱷᱮᱡ ᱯᱚᱭᱥᱟ ᱵᱟᱝ ᱡᱟᱞᱟᱛᱮ ᱤᱧ ᱵᱟᱵᱟ ᱥᱮ ᱤᱧ ᱜᱚᱜᱚ ᱵᱚᱞᱮ ᱥᱩᱠ ᱤᱧ ᱟᱹᱭᱠᱟᱹᱣᱟ ᱚᱠᱟᱨᱮ, ᱚᱸᱰᱮᱧ ᱪᱟᱞᱟᱜᱼᱟ᱾ ᱟᱫᱚ ᱚᱸᱰᱮ ᱪᱟᱞᱟᱣ ᱱᱟ ᱠᱚ, ᱟᱠᱚ ᱢᱮᱛᱟᱜ ᱠᱟᱱᱟ ᱰᱩᱵᱩᱡ ᱤᱥᱟᱹᱭ᱾ ᱚᱱᱟ ᱰᱩᱵᱩᱡ ᱤᱥᱟᱹᱭ ᱞᱮ ᱤᱥᱟᱹᱭᱱᱟ, ᱠᱚᱢ ᱥᱮ ᱠᱚᱢ ᱨᱮᱦᱛᱮ ᱨᱮᱦᱛᱮ ᱤᱧ 8-9 ᱥᱟᱞᱤᱧ ᱤᱥᱟᱹᱭ ᱠᱟᱱ ᱛᱟᱦᱮᱸᱱᱟ, ᱴᱷᱤᱠ ᱜᱮᱭᱟ᱾ ᱟᱫᱚ ᱤᱥᱟᱹᱭ ᱯᱚᱨᱮ ᱨᱮᱧ ᱧᱮᱞᱟ ᱵᱚᱞᱮ ᱠᱟᱹᱦᱤ ᱱᱟ ᱠᱟᱹᱦᱤ ᱨᱩᱣᱟᱹ ᱦᱟᱹᱥᱩ ᱢᱟ ᱧᱟᱢᱚᱜ ᱠᱟᱱ ᱜᱮ, ᱞᱟᱡ ᱦᱚᱸ ᱦᱟᱹᱥᱩ ᱜᱮᱭᱟ, ᱵᱚᱦᱚᱜ ᱦᱟᱹᱥᱩ ᱜᱮᱭᱟ, ᱠᱟᱴᱟ ᱦᱚᱸ ᱦᱟᱹᱥᱩ ᱜᱮᱭᱟ, ᱡᱚᱛᱚ ᱞᱮᱠᱟᱱ ᱮᱢᱟᱱ ᱛᱮᱭᱟᱜ ᱨᱩᱣᱟᱹ ᱦᱟᱹᱥᱩ ᱜᱮᱭᱟ, ᱦᱩᱭᱩᱜ ᱜᱮᱭᱟ᱾ ᱞᱮᱠᱤᱱ ᱤᱧ ᱜᱩᱱᱟᱹᱱ ᱱᱟ ᱟᱨ ᱧᱮᱞᱚᱜ ᱠᱟᱱ ᱛᱟᱦᱮᱸᱜᱼᱟ ᱵᱚᱞᱮ ᱩᱱ ᱡᱚᱠᱷᱮᱡ 2015 ᱠᱚᱨᱮ ᱭᱟ 16 ᱠᱚᱨᱮ ᱟᱨ ᱥᱳᱥᱟᱞ ᱢᱤᱰᱤᱭᱟ ᱨᱮ ᱟᱹᱰᱤ ᱟᱸᱴ ᱵᱷᱟᱭᱨᱟᱞᱚᱜ ᱠᱟᱱ ᱛᱟᱵᱚᱱ ᱛᱟᱦᱮᱸ, ᱵᱚᱞᱮ ᱚᱱᱠᱟ ᱠᱚ ᱢᱮᱱᱟ ᱟᱵᱚ ᱫᱚᱵᱚᱱ ᱟᱹᱫᱤᱵᱟᱹᱥᱤ ᱠᱟᱱᱟ᱾ ᱦᱳᱣᱟᱴᱥᱮᱯ ᱨᱮ, ᱯᱷᱮᱥᱵᱩᱠ ᱨᱮ ᱟᱵᱚ ᱫᱚᱵᱚᱱ ᱟᱹᱫᱤᱵᱟᱹᱥᱤ ᱠᱟᱱᱟ, ᱟᱵᱚ ᱫᱚ ᱵᱟᱝ ᱫᱚᱵᱚᱱ ᱦᱤᱱᱫᱩ ᱠᱟᱱᱟ, ᱵᱟᱝ ᱫᱚᱵᱚᱱ ᱠᱷᱨᱤᱥᱪᱟᱱ ᱠᱟᱱᱟ, ᱵᱟᱝ ᱫᱚᱵᱚᱱ ᱵᱳᱫᱷ ᱠᱟᱱᱟ ᱵᱚᱱ, ᱡᱮᱱ ᱠᱟᱱᱟ, ᱟᱵᱚ ᱫᱚᱵᱚᱱ ᱟᱹᱫᱤᱵᱟᱹᱥᱤ ᱠᱟᱱᱟ᱾ ᱟᱵᱚ ᱫᱚ ᱵᱮᱵᱚᱥᱛᱷᱟ ᱠᱟᱱ ᱛᱟᱵᱚᱱᱟ ᱢᱟᱹᱡᱷᱤ ᱯᱟᱨᱜᱟᱱᱟ ᱥᱮ ᱢᱟᱹᱡᱷᱤ, ᱡᱟᱦᱮᱨ ᱛᱷᱟᱱ ᱫᱮᱣᱟᱜ ᱥᱮᱣᱟᱜ ᱦᱚᱲ ᱠᱟᱱᱟ ᱵᱚᱱ᱾ ᱚᱱᱠᱟ ᱠᱚ ᱢᱮᱱᱟ ᱦᱳᱣᱟᱴᱥᱮᱯ ᱟᱨ ᱯᱷᱮᱥᱵᱩᱠ ᱢᱟᱫᱽᱫᱷᱚᱢ ᱛᱮ᱾ ᱟᱫᱚ ᱚᱱᱟ ᱟᱸᱡᱚᱢ ᱠᱟᱛᱮ ᱠᱟᱹᱦᱤ ᱱᱟ ᱠᱟᱹᱦᱤ ᱟᱨ ᱟᱸᱡᱚᱢ ᱠᱟᱛᱮ ᱵᱟᱠᱚ ᱢᱮᱱᱟ ᱵᱚᱞᱮ ᱵᱩᱫᱽᱫᱷᱤᱡᱤᱵᱤ ᱦᱚᱲ ᱫᱚ, ᱟᱜᱟᱨ ᱤᱧ ᱫᱩᱧ ᱢᱮᱱᱟ ᱨᱩᱣᱟᱹᱲ ᱦᱤᱡᱩᱜ ᱢᱮ, ᱟᱜᱟᱨ ᱵᱩᱫᱽᱫᱷᱤ ᱦᱮᱱᱟᱜ ᱛᱟᱢ ᱠᱷᱟᱡ, ᱟᱜᱟᱨ ᱟᱢᱟᱜ ᱥᱚᱢᱟᱡᱽ ᱵᱟᱨᱮᱛᱮ ᱨᱮᱸᱜᱮᱡ ᱦᱮᱱᱟᱜ ᱛᱟᱢᱟ, ᱟᱢᱟᱜ ᱥᱚᱢᱟᱡᱽ ᱞᱮᱠᱟᱛᱮ, ᱟᱢᱟᱜ ᱥᱟᱱᱛᱟᱞ ᱥᱚᱢᱟᱡᱽ ᱪᱮᱫ ᱞᱮᱠᱟᱛᱮ ᱥᱟᱱᱛᱟᱞ ᱥᱚᱢᱟᱡᱽ ᱨᱮ ᱟᱢᱟᱜ ᱫᱷᱚᱨᱚᱢ ᱢᱮᱱᱟᱜᱼᱟ, ᱡᱟᱹᱛᱤ ᱢᱮᱱᱟᱜᱼᱟ, ᱡᱟᱹᱛᱤ ᱞᱮᱠᱟᱛᱮ ᱫᱷᱚᱨᱚᱢ ᱢᱮᱱᱟᱜᱼᱟ, ᱟᱫᱚ ᱚᱱᱟ ᱡᱟᱹᱛᱤ ᱞᱮᱠᱟᱛᱮ ᱫᱷᱚᱨᱚᱢ ᱨᱮᱢ ᱦᱤᱡᱩᱜ ᱠᱷᱟᱡ ᱟᱢᱟᱜ ᱜᱮ ᱵᱷᱟᱜᱮ ᱢᱮᱱᱟᱜᱼᱟ ᱟᱨ ᱟᱢᱟᱜ ᱜᱮ ᱱᱟᱯᱟᱭ ᱦᱩᱭᱩᱜᱼᱟ ᱥᱚᱢᱟᱡᱽ ᱞᱮᱠᱟᱛᱮ᱾ ᱟᱨ ᱫᱮᱠᱷᱳ, ᱟᱢ ᱱᱤᱛᱚᱜ ᱤᱥᱟᱹᱭᱚᱜ ᱠᱟᱱ ᱠᱷᱟᱡ, ᱤᱥᱟᱹᱭ ᱠᱟᱱ ᱵᱚᱞᱮ ᱟᱭᱢᱟ ᱞᱮᱠᱟᱱ ᱦᱚᱲ ᱟᱭᱢᱟ ᱠᱚ ᱠᱚᱭᱚᱜ ᱟᱢᱟ, ᱱᱩᱭ ᱢᱟ ᱤᱥᱟᱹᱭ ᱦᱚᱲ ᱠᱟᱱ, ᱦᱟᱹᱱᱤ ᱢᱟ ᱤᱥᱟᱹᱭ ᱦᱚᱲ ᱠᱟᱱ᱾ ᱱᱤᱛᱚᱜ ᱠᱟᱹᱦᱤ ᱱᱟ ᱠᱟᱹᱦᱤ ᱱᱚᱰᱮ ᱧᱮᱞᱚᱜ ᱠᱟᱱᱟ, ᱫᱤᱠᱩ ᱦᱚᱸᱠᱚ ᱢᱮᱱᱟ, ᱢᱤᱫ ᱫᱤᱱ ᱠᱚ ᱢᱮᱛᱟᱣ ᱫᱤᱧᱟ, "तुम लोग तो ईसाई है रे।" "नहीं, नहीं, हम लोग ईसाई नहीं है, हम लोग आदिवासी हैं ना, हम लोग," ᱚᱱᱠᱟᱧ ᱢᱮᱛᱟᱣ ᱠᱚᱣᱟ, ᱦᱟᱢ ᱞᱳᱜ, ᱚᱱᱠᱟᱧ ᱢᱮᱛᱟᱣ ᱠᱚᱣᱟ᱾ ᱞᱟᱦᱟᱛᱮ ᱡᱚ ᱛᱟᱦᱮᱸ ᱠᱟᱱ, ᱩᱱ ᱡᱚᱠᱷᱮᱡ ᱵᱚᱞᱮ ᱢᱟᱭᱤᱱᱰ ᱨᱮ ᱚᱱᱠᱟᱱ ᱦᱚᱸ ᱠᱚ ᱠᱟᱛᱷᱟ ᱠᱚ ᱵᱷᱚᱨᱟᱣ ᱠᱟᱱᱟ, ᱡᱚ ᱵᱚᱞᱮ ᱟᱢ ᱚᱱᱟ ᱞᱮᱠᱟᱛᱮᱢ ᱪᱟᱞᱟᱜᱼᱟ᱾ ᱟᱨ ᱠᱟᱹᱦᱤ ᱱᱟ ᱠᱟᱹᱦᱤ ᱱᱤᱭᱟᱹ ᱠᱚ ᱠᱟᱛᱷᱟ ᱟᱸᱡᱚᱢ ᱠᱟᱛᱮ ᱚᱱᱟᱛᱮᱧ ᱨᱩᱣᱟᱹᱲ ᱦᱮᱡ ᱮᱱᱟ᱾ ᱵᱚᱞᱮ ᱠᱟᱹᱦᱤ ᱱᱟ ᱠᱟᱹᱦᱤ ᱚᱱᱟ ᱨᱮᱫᱚ ᱡᱟᱦᱟᱸ ᱛᱤᱱᱟᱹᱜ ᱟᱢ ᱫᱷᱚᱨᱚᱢ ᱯᱚᱨᱤᱵᱚᱨᱛᱚᱱ ᱠᱷᱟᱡ ᱦᱚᱸ ᱞᱟᱡ ᱦᱟᱹᱥᱩ, ᱞᱟᱡ ᱠᱟᱴᱟ ᱦᱟᱹᱥᱩ ᱢᱮ ᱜᱮᱭᱟ, ᱥᱮ ᱨᱩᱣᱟᱹ ᱧᱟᱢ ᱢᱮ ᱜᱮᱭᱟ, ᱥᱮ ᱨᱩᱣᱟᱹ ᱨᱩᱣᱟᱹ ᱛᱮᱢ ᱡᱟᱲᱟᱵ ᱜᱮᱭᱟ, ᱮᱱᱦᱚᱸ ᱵᱚᱞᱮ ᱱᱤᱭᱟᱹ ᱫᱚ ᱵᱟᱝ ᱠᱟᱱᱟ ᱵᱚᱞᱮ ᱟᱢ ᱫᱷᱚᱨᱚᱢ ᱨᱮ ᱪᱟᱞᱟᱣ ᱠᱟᱛᱮᱢ ᱯᱚᱨᱤᱵᱚᱨᱛᱚᱱᱚᱜᱼᱟ᱾ ᱠᱟᱵᱷᱤ ᱵᱟᱢ ᱫᱷᱚᱨᱚᱢ ᱨᱮ ᱵᱟᱢ ᱴᱷᱤᱠ ᱫᱟᱲᱮᱭᱟᱜᱼᱟ᱾ ᱨᱩᱣᱟᱹ ᱦᱚᱸ ᱧᱟᱢ ᱢᱮ ᱜᱮᱭᱟ, ᱦᱟᱹᱥᱩ ᱦᱚᱸ ᱧᱟᱢ ᱢᱮ, ᱡᱚᱛᱚᱢ ᱧᱟᱢ ᱢᱮ᱾ ᱮᱱᱠᱷᱟᱱ ᱱᱚᱰᱮ ᱠᱟᱹᱦᱤ ᱱᱟ ᱠᱟᱹᱦᱤ, ᱢᱟᱱᱮ, ᱮᱲᱮ ᱠᱟᱛᱷᱟ ᱞᱟᱹᱭ ᱠᱟᱛᱮᱫ ᱦᱚᱸ ᱢᱤᱫᱴᱟᱝ ᱫᱷᱚᱨᱚᱢ ᱠᱚ ᱯᱚᱨᱤᱵᱚᱨᱛᱚᱱ ᱪᱚ ᱠᱮᱫ ᱯᱮᱭᱟ, ᱟᱨ ᱦᱚᱸᱜᱼᱚᱭ ᱱᱚᱣᱟᱴᱟᱜ ᱵᱩᱡᱷᱟᱹᱜ ᱠᱟᱱᱟ᱾ ᱦᱮᱸ, ᱵᱚᱞᱮ ᱤᱧ ᱢᱤᱫᱴᱮᱱ ᱞᱟᱹᱭ ᱟᱢᱟ, ᱵᱚᱞᱮ ᱯᱮᱲᱟ ᱦᱚᱸ ᱢᱮᱱᱟᱜ ᱠᱚᱣᱟ, ᱦᱤᱡᱩᱜ ᱢᱮ, ᱢᱮᱱᱟ, "ᱦᱤᱡᱩᱜ ᱵᱟᱵᱞᱩ ᱥᱮ ᱦᱤᱡᱩᱜ ᱢᱮ", ᱪᱮᱫ ᱧᱩᱛᱩᱢ ᱛᱮ, ᱚᱸᱰᱮ ᱫᱩᱠ ᱥᱩᱠ ᱧᱟᱢᱚᱜ ᱠᱟᱱᱟ, ᱱᱤᱭᱟᱹᱴᱟᱜ ᱫᱚ ᱥᱩᱠᱮᱢ ᱧᱟᱢᱟ᱾ ᱠᱟᱹᱦᱤ ᱱᱟ ᱠᱟᱹᱦᱤ ᱱᱤᱭᱟᱹ ᱫᱚ ᱢᱤᱫᱴᱮᱱ ᱱᱮᱴᱣᱟᱨᱠ ᱢᱟᱨᱠᱮᱴᱤᱝ ᱠᱟᱱᱟ᱾ ᱵᱩᱡᱷᱟᱹᱣ? ᱟᱢ ᱱᱮᱴᱣᱟᱨᱠ ᱢᱟᱨᱠᱮᱴᱤᱝ ᱞᱮᱢᱠᱷᱟᱱ ᱱᱚᱰᱮ ᱠᱷᱚᱡ ᱢᱤᱫᱴᱮᱱ, ᱱᱚᱰᱮ ᱢᱚᱡᱮᱢ ᱟᱹᱭᱠᱟᱹᱣᱟ, ᱯᱷᱟᱭᱫᱟᱢ ᱧᱟᱢᱟ᱾ ᱱᱚᱰᱮ ᱠᱷᱚᱡ ᱵᱟᱠᱚ ᱢᱮᱱᱟ, "नेटवर्क मार्केटिंग इस बार तुमको, आपको करोड़पति मिल जाएगा, करोड़पति आपको आने वाले समय में आपको 1 करोड़ रुपए आपके पास हो जाएगा।" ᱦᱮᱸ, ᱤᱱᱟᱹ ᱪᱤᱡᱽ ᱠᱟᱱᱟ᱾ ᱟᱨ ᱱᱚᱰᱮ ᱧᱮᱞᱚᱜ ᱠᱟᱱᱟ 2008-9 ᱠᱚᱨᱮ, ᱟᱨ ᱱᱚᱰᱮ ᱟᱞᱮ ᱟᱛᱳ ᱨᱮ ᱪᱤᱞᱤ ᱦᱚᱸ ᱠᱚ ᱛᱟᱦᱮᱸ ᱠᱟᱱᱟ, ᱤᱥᱟᱹᱭ ᱦᱚᱲ ᱠᱚᱢ ᱥᱮ ᱠᱚᱢ ᱯᱮᱭᱟ ᱯᱩᱱᱭᱟ ᱠᱚ ᱛᱟᱦᱮᱸ ᱠᱟᱱᱟ᱾ ᱱᱤᱛᱚᱜ ᱧᱮᱞ ᱠᱚᱣᱟ ᱠᱚᱢ ᱥᱮ ᱠᱚᱢ 70-75 ᱟᱛᱳ, ᱚᱲᱟᱜ ᱨᱮ ᱱᱤᱛᱚᱜ 30-35 ᱴᱤ ᱤᱥᱟᱹᱭ ᱠᱚ ᱦᱮᱱᱟᱜ ᱠᱚᱣᱟ᱾ ᱟᱢ ᱢᱮᱱ ᱫᱟᱲᱮᱭᱟᱜ ᱠᱟᱱᱟ 15 ᱥᱟᱞ ᱨᱮ ᱛᱤᱱᱟᱹᱜ ᱵᱚᱫᱞᱟᱣ ᱦᱩᱭ ᱟᱠᱟᱱᱟ᱾ ᱚᱠᱚᱭᱟᱜ ᱜᱷᱟᱴᱟ ᱢᱮᱱᱟᱜᱼᱟ? ᱟᱵᱚᱣᱟᱜ ᱥᱟᱱᱛᱟᱲ ᱥᱚᱢᱟᱡᱟᱜ ᱜᱷᱟᱴᱟ ᱢᱮᱱᱟᱜᱼᱟ, ᱥᱮ ᱵᱟᱝ? ᱟᱫᱚ ᱠᱟᱹᱦᱤ ᱱᱟ ᱠᱟᱹᱦᱤ ᱱᱤᱭᱟᱹ ᱠᱚ ᱧᱮᱞᱛᱮ ᱟᱵᱚᱣᱟᱜ ᱜᱷᱟᱴᱟ ᱠᱟᱱ ᱜᱮᱭᱟ᱾ ᱡᱟᱦᱟᱱᱟᱜ ᱫᱷᱚᱨᱚᱢ ᱮᱢ ᱯᱟᱸᱡᱟᱭᱮᱫ ᱠᱟᱱ ᱠᱷᱟᱡ, ᱟᱢᱟᱜ ᱱᱤᱡᱮᱨ ᱫᱷᱚᱨᱚᱢ ᱢᱮᱱᱟᱜ ᱛᱟᱢᱟ, ᱟᱢ ᱡᱮᱦᱮᱛᱩ ᱛᱟᱭᱱᱚᱢ ᱧᱮᱞ ᱫᱟᱲᱮ ᱠᱚ ᱠᱟᱱ ᱜᱮᱭᱟ, ᱥᱤᱫᱩ ᱠᱟᱹᱱᱩ ᱟᱨ ᱛᱤᱞᱠᱟ ᱢᱟᱹᱡᱷᱤᱭᱟᱜ ᱛᱟᱭᱱᱚᱢ ᱯᱷᱳᱴᱳᱧ ᱞᱟᱜᱟᱣ ᱠᱟᱫᱟ᱾ ᱪᱮᱫᱟᱜ? ᱱᱩᱠᱩ ᱠᱟᱱ ᱜᱮᱭᱟ ᱟᱵᱚᱣᱟᱜ, ᱱᱩᱠᱩ ᱠᱚ ᱦᱚᱛᱮ ᱛᱮ ᱟᱵᱚᱣᱟᱜ ᱱᱤᱛᱚᱜ ᱵᱟᱧᱪᱟᱣ ᱦᱮᱱᱟᱜ ᱛᱟᱵᱚᱱᱟ ᱟᱹᱨᱤᱪᱟᱹᱞᱤ, ᱥᱮ ᱱᱩᱠᱩ ᱠᱚ ᱦᱚᱛᱮ ᱛᱮ ᱟᱵᱚᱣᱟᱜ ᱚᱥᱛᱤᱛᱣᱚ ᱦᱮᱱᱟᱜ ᱛᱟᱵᱚᱱᱟ ᱵᱷᱟᱨᱚᱛ ᱫᱤᱥᱚᱢ ᱨᱮ᱾ ᱟᱫᱚ ᱱᱩᱠᱩ ᱠᱚᱣᱟᱜ ᱠᱟᱛᱷᱟ ᱵᱟᱢ ᱟᱸᱡᱚᱢᱟ, ᱱᱩᱠᱩ ᱠᱚᱣᱟᱜ ᱚᱠᱟ ᱰᱟᱦᱟᱨ ᱠᱚ ᱪᱟᱞᱟᱜ ᱠᱟᱱᱟ, ᱱᱩᱠᱩ ᱠᱚᱣᱟᱜ ᱵᱟᱢ ᱪᱟᱞᱟᱜ ᱠᱷᱟᱡ, ᱛᱚ ᱟᱢ ᱫᱚ ᱥᱟᱱᱛᱟᱞ ᱡᱟᱹᱛᱤ ᱫᱚ ᱞᱮᱠᱟᱛᱮᱢ ᱪᱮᱠᱟᱢ ᱦᱩᱭᱩᱜᱼᱟ? ᱟᱫᱚ ᱦᱮᱸ, ᱤᱱᱟᱹ ᱠᱚ ᱠᱟᱛᱷᱟ ᱠᱟᱱᱟ᱾ ᱮᱠᱮᱵᱟᱨᱮ᱾ ᱮᱱᱠᱷᱟᱱ ᱱᱚᱜᱼᱚ ᱱᱚᱣᱟ ᱨᱩᱣᱟᱹᱲ ᱦᱮᱡ ᱨᱮᱱᱟᱜ, ᱡᱟᱦᱟᱸ ᱞᱮᱠᱟᱢ ᱨᱩᱣᱟᱹᱲ ᱦᱮᱡ ᱮᱱᱟ, ᱚᱱᱟ ᱨᱮᱱᱟᱜ ᱠᱟᱹᱦᱱᱤ ᱱᱟᱥᱮ ᱵᱟᱲᱟᱭ ᱰᱤᱴᱮᱞᱥ ᱛᱮ, ᱡᱮ ᱪᱤᱠᱟᱹ ᱞᱮᱠᱟᱛᱮ ᱟᱢᱮᱢ ᱨᱩᱣᱟᱹᱲ ᱦᱮᱡ ᱮᱱᱟ? ᱟᱨᱮ ᱵᱚᱭᱦᱟ ᱡᱤ, ᱵᱚᱭᱦᱟᱧ ᱞᱟᱹᱭ ᱟᱢᱟ, ᱞᱟᱡ ᱦᱟᱹᱥᱩ ᱢᱮᱭᱟ, ᱴᱟᱺᱰᱤ ᱛᱮ ᱧᱟᱢ ᱢᱮᱭᱟ, ᱴᱟᱺᱰᱤ ᱨᱮ ᱪᱟᱞᱟᱣ ᱪᱟᱞᱟᱣ ᱛᱮᱢ ᱨᱩᱣᱟᱹᱜᱼᱟ, ᱡᱟᱲᱟᱣ ᱟᱢ᱾ ᱟᱫᱚ ᱚᱱᱟ ᱫᱚ ᱟᱢ ᱫᱚ ᱨᱟᱱ ᱫᱚ ᱵᱟᱢ ᱡᱚᱢᱟ, ᱟᱢ ᱫᱚᱢ ᱠᱚᱭ ᱡᱚᱝᱟᱜᱼᱟ, ᱠᱚᱭ ᱛᱮ ᱠᱟᱹᱢᱤᱢ ᱴᱷᱤᱠᱚᱜᱼᱟ᱾ ᱱᱤᱭᱟᱹ ᱫᱚ ᱫᱤᱢᱟᱜᱽ ᱨᱮᱱᱟᱜ, ᱟᱢ ᱫᱤᱢᱟᱜᱽ ᱥᱟᱹᱦᱤ ᱛᱮᱢ ᱯᱨᱚᱭᱳᱜᱽ ᱞᱮᱠᱷᱟᱡ ᱚᱱᱟ ᱟᱫᱷᱟᱨ ᱛᱮᱜᱮ ᱫᱤᱢᱟᱜᱽ ᱦᱚᱸᱭ ᱠᱟᱹᱢᱤᱭᱮᱫᱟ᱾ ᱟᱢ ᱜᱟᱞᱟᱛ ᱮᱢ ᱥᱳᱪᱚᱜᱼᱟ, ᱟᱢ ᱩᱯᱚᱨᱮ ᱜᱟᱞᱟᱛ ᱦᱩᱭᱩᱜᱼᱟ, ᱢᱚᱡᱽ ᱮᱢ ᱥᱚᱪᱚᱜᱼᱟ, ᱢᱚᱡᱽ ᱟᱢ ᱩᱯᱚᱨᱮ ᱢᱚᱡᱽ ᱦᱩᱭᱩᱜᱼᱟ᱾ ᱞᱮᱠᱤᱱ ᱟᱵᱚ ᱥᱚᱢᱟᱡᱽ ᱨᱮ ᱱᱤᱭᱟᱹ ᱫᱤᱢᱟᱜᱽ ᱵᱟᱨᱮ ᱫᱚ ᱠᱚ ᱵᱟᱲᱟᱭ ᱠᱟᱱᱟ, ᱫᱤᱢᱟᱜᱽ ᱪᱮᱫ ᱪᱤᱡᱽ ᱠᱟᱱᱟ᱾ ᱤᱧ ᱫᱚ ᱱᱤᱭᱟᱹ ᱫᱤᱢᱟᱜᱽ ᱵᱟᱨᱮ ᱛᱮ ᱯᱩᱨᱟᱹ ᱱᱟᱥᱮ ᱡᱟᱱᱠᱟᱨᱤᱧ ᱦᱟᱛᱟᱣ ᱠᱟᱫᱟ, ᱫᱤᱢᱟᱜᱽ ᱪᱮᱫ ᱪᱤᱡᱽ ᱠᱟᱱᱟ᱾ ᱟᱢ ᱢᱚᱡᱽ ᱮᱢ ᱜᱩᱱᱟᱹᱱᱚᱜ ᱫᱤᱢᱟᱜᱽ ᱵᱟᱨᱮ ᱛᱮ, ᱟᱜᱟᱨ ᱟᱢ ᱥᱚᱢᱟᱡᱽ ᱵᱟᱨᱮ ᱛᱮ ᱢᱚᱡᱽ ᱮᱢ ᱜᱩᱱᱟᱹᱱᱚᱜ ᱠᱟᱱᱟ, ᱭᱟ ᱟᱢᱟᱜ ᱵᱷᱚᱵᱤᱥ ᱞᱟᱹᱜᱤᱫ ᱟᱢ ᱢᱚᱡᱽ ᱮᱢ ᱜᱩᱱᱟᱹᱱᱚᱜ ᱠᱟᱱᱟ, ᱟᱢ ᱦᱤᱡᱩᱜ ᱠᱟᱱ ᱫᱤᱱ ᱟᱢᱟᱜ ᱴᱷᱤᱠ ᱦᱩᱭᱩᱜᱼᱟ ᱵᱷᱚᱵᱤᱥ᱾ ᱢᱟᱱ ᱞᱤᱭᱟ ᱡᱮ ᱱᱤᱛᱚᱜ ᱟᱢ ᱵᱤᱡᱽᱱᱮᱥ ᱮᱢ ᱪᱮᱫ, ᱵᱤᱡᱽᱱᱮᱥ ᱨᱮ ᱤᱧ ᱯᱚᱭᱥᱟᱧ ᱧᱟᱢᱟ, 1 ᱥᱟᱞ, 2 ᱥᱟᱞ ᱵᱤᱡᱽᱱᱮᱥ ᱠᱮᱫᱟ, ᱚᱸᱰᱮ ᱠᱷᱚᱱ ᱟᱢ ᱵᱟᱹᱲᱤᱭᱟᱹ ᱟᱨᱱᱤᱝ ᱮᱢ ᱧᱟᱢ ᱠᱮᱫᱟ, ᱵᱟᱹᱲᱤᱭᱟᱹ ᱯᱚᱭᱥᱟᱢ ᱧᱟᱢ ᱠᱮᱫᱟ᱾ ᱱᱤᱭᱟᱹ ᱫᱚ ᱢᱤᱫᱴᱮᱱ ᱥᱳᱪ ᱠᱟᱱᱟ᱾ ᱟᱜᱟᱨ ᱟᱢ ᱫᱚᱢ ᱢᱮᱱᱫᱟ, ᱦᱮᱸ, ᱤᱧ ᱫᱚ ᱯᱟᱹᱣᱨᱟᱹᱧ ᱛᱤᱠᱤᱭᱟ, ᱯᱟᱹᱣᱨᱟᱹ ᱛᱤᱠᱤ ᱛᱮ ᱟᱢ ᱡᱟᱦᱟᱱᱟᱜ ᱞᱟᱵᱷ ᱮᱢ ᱧᱟᱢ ᱫᱟᱲᱮᱭᱟᱜᱼᱟ? ᱟᱫᱚ ᱢᱤᱫᱴᱮᱱ ᱥᱳᱪ ᱠᱟᱱᱟ ᱱᱤᱭᱟᱹ ᱫᱚ᱾ ᱟᱢ ᱪᱮᱫ ᱞᱮᱠᱟᱢ ᱜᱩᱱᱟᱹᱱᱚᱜ ᱠᱟᱱᱟ ᱟᱢᱟᱜ ᱥᱚᱢᱟᱡᱽ ᱵᱟᱨᱮᱛᱮ ᱥᱮ ᱟᱢᱟᱜ ᱜᱷᱟᱨᱚᱸᱡᱽ ᱵᱟᱨᱮᱛᱮ, ᱟᱢ ᱩᱯᱚᱨ ᱨᱮ ᱰᱤᱯᱮᱱᱰ ᱠᱟᱱᱟ᱾ ᱱᱤᱭᱟᱹ ᱠᱚᱫᱚ ᱟᱢ ᱫᱚ ᱵᱟᱝ ᱫᱚ ᱵᱟᱢ ᱫᱩᱨᱩᱣᱟᱹ, ᱦᱟᱥᱩᱢ ᱫᱩᱨ ᱫᱟᱲᱮᱭᱟᱜᱼᱟ ᱫᱷᱚᱨᱚᱢ ᱛᱮ, ᱵᱟᱝ ᱫᱚᱢ ᱪᱮᱠᱟ ᱫᱟᱲᱮᱭᱟᱜᱼᱟ᱾ ᱯᱟᱦᱞᱤ ᱵᱟᱨ ᱟᱢᱟᱜ ᱫᱤᱢᱟᱜᱽ ᱥᱟᱯᱷᱟᱭ ᱢᱮ᱾ ᱫᱤᱢᱟᱜᱽ ᱥᱟᱯᱷᱟ ᱞᱮᱠᱷᱟᱡ ᱡᱚᱛᱚ ᱨᱩᱣᱟᱹ ᱦᱟᱹᱥᱩ ᱫᱟᱹᱲᱟ᱾ ᱟᱨ ᱯᱟᱦᱞᱤ ᱵᱟᱨ ᱫᱚ ᱟᱢ ᱫᱚ ᱰᱟᱠᱛᱟᱨ ᱴᱷᱮᱱ ᱪᱟᱞᱟᱜ ᱜᱮ ᱦᱩᱭᱩᱜ ᱛᱟᱢᱟ᱾ ᱡᱟᱦᱟᱸ ᱛᱤᱱᱟᱹᱜ ᱟᱢ ᱜᱩᱨᱩ ᱚᱡᱷᱟ ᱴᱷᱮᱱ ᱪᱟᱞᱟᱜ, ᱭᱟ ᱱᱟᱠᱚ ᱴᱷᱮᱱ, ᱮᱱᱛᱮ ᱡᱤᱥᱩ ᱢᱟᱹᱥᱤ ᱴᱷᱮᱱ ᱪᱟᱞᱟᱜ, ᱥᱮ ᱱᱩᱠᱩ ᱦᱤᱱᱫᱩᱣᱟᱜ ᱡᱚ ᱫᱷᱚᱨᱚᱢ ᱚᱸᱰᱮᱢ ᱪᱟᱞᱟᱜ, ᱮᱱᱦᱚᱸ ᱨᱩᱣᱟᱹ ᱦᱟᱹᱥᱩ ᱧᱟᱢ ᱢᱮ ᱜᱮᱭᱟ᱾ ᱞᱮᱠᱤᱱ ᱢᱤᱫᱴᱮᱱ ᱦᱚᱲᱟᱜ ᱢᱤᱫᱴᱮᱱ ᱛᱷᱤᱝᱠᱤᱝ ᱱᱤᱭᱟᱹ ᱦᱮᱱᱟᱜ, ᱢᱤᱫᱴᱮᱱ ᱱᱤᱭᱟᱹ ᱥᱳᱪ ᱢᱮᱱᱟᱜᱼᱟ, ᱵᱚᱞᱮ ᱟᱢ ᱫᱷᱚᱨᱚᱢ ᱴᱷᱮᱱ ᱪᱟᱞᱟᱣ ᱞᱮᱱᱠᱷᱟᱱ ᱟᱢ ᱵᱮᱥᱚᱜᱼᱟ᱾ ᱟᱨ ᱠᱚ ᱢᱮᱱᱟ ᱵᱚᱞᱮ ᱰᱟᱹᱱ ᱠᱚ ᱢᱮᱱᱟᱜ ᱠᱚᱣᱟ, ᱰᱟᱹᱱ ᱤᱭᱟᱹ ᱛᱮᱦᱚᱸ ᱠᱚ ᱟᱹᱰᱤ ᱟᱸᱴ ᱠᱚ ᱠᱚᱱᱵᱷᱟᱨᱴᱚᱜ ᱠᱟᱱᱟ ᱟᱵᱚ ᱥᱚᱢᱟᱡᱽ ᱛᱟᱞᱟ ᱨᱮ᱾ ᱰᱟᱹᱱ᱾ ᱚᱠᱟ ᱞᱮᱠᱟ ᱨᱮ, ᱚᱠᱟ ᱞᱮᱠᱟ ᱰᱟᱹᱱ ᱨᱮ? ᱚᱠᱟ ᱠᱚ ᱠᱟᱹᱴᱤᱡ ᱰᱤᱴᱮᱞᱥ ᱵᱟᱲᱟᱭ᱾ ᱞᱟᱦᱟ ᱛᱮᱠᱚ ᱢᱮᱱᱟ ᱵᱚᱞᱮ ᱰᱟᱹᱱ, ᱵᱚᱞᱮ ᱫᱟᱭᱟ ᱦᱟᱱᱛᱮ ᱨᱮᱢ ᱪᱟᱞᱟᱜᱼᱟ, ᱱᱟᱛᱮᱢ ᱪᱟᱞᱟᱜᱼᱟ, ᱧᱤᱫᱟᱹ ᱰᱟᱹᱱ ᱠᱚ ᱯᱟᱸᱡᱟ ᱢᱮᱭᱟ, ᱦᱟᱱᱠᱟ ᱢᱮᱭᱟ ᱠᱚ, ᱱᱤᱝᱠᱟ ᱢᱮᱭᱟ ᱠᱚ᱾ ᱰᱟᱹᱱ ᱤᱭᱟᱹ ᱛᱮᱦᱚᱸ ᱠᱚ ᱠᱩᱪ ᱦᱚᱲ ᱠᱚ ᱤᱥᱟᱹᱭᱚᱜ ᱠᱟᱱᱟ᱾ ᱠᱩᱪ ᱦᱚᱲ ᱚᱱᱠᱟᱧ ᱟᱸᱡᱚᱢ ᱠᱟᱜ ᱠᱚᱣᱟ, ᱢᱮᱱᱫᱟ ᱟᱞᱮᱭᱟᱜ ᱚᱲᱟᱜ ᱨᱮᱢᱟ ᱭᱟ ᱱᱤᱱᱟᱹᱜ ᱦᱚᱲ ᱠᱚ ᱜᱚᱡ ᱮᱱ, ᱚᱱᱟ ᱛᱮᱞᱮ ᱤᱥᱟᱹᱭᱮᱱᱟ᱾ ᱯᱮ ᱦᱚᱲ ᱠᱚ ᱜᱚᱡ ᱮᱱᱟ, ᱟᱹᱰᱤ ᱦᱟᱦᱟᱲᱟ ᱠᱟᱛᱷᱟ᱾ ᱵᱚᱞᱮ ᱦᱚᱲ ᱜᱚᱡᱚᱜ ᱨᱮᱱᱟᱜ ᱛᱮ ᱟᱢ ᱤᱥᱟᱹᱭᱟᱜ ᱠᱚᱱᱵᱷᱟᱨᱴᱚᱜ ᱟᱢ, ᱱᱤᱭᱟᱹ ᱠᱟᱹᱦᱤ ᱱᱟ ᱠᱟᱹᱦᱤ ᱟᱵᱚᱣᱟᱜ ᱵᱟᱝ ᱴᱷᱤᱠ ᱠᱟᱱᱟ᱾ ᱤᱧ ᱫᱚ ᱱᱤᱭᱟᱹ ᱠᱚ ᱯᱩᱨᱟᱹᱧ ᱧᱮᱞ ᱟᱠᱟᱫᱟ᱾ ᱟᱨᱮ ᱤᱥᱟᱹᱭ ᱠᱟᱛᱮ ᱨᱮᱦᱚᱸ ᱜᱚᱡᱚᱜ ᱜᱮᱭᱟᱢ, ᱟᱨ ᱵᱤᱫᱤᱱ ᱨᱮᱦᱚᱸᱢ ᱜᱚᱡᱚᱜ ᱜᱮᱭᱟ, ᱪᱮᱫᱟᱜ ᱵᱷᱟᱹᱭ ᱤᱧ ᱤᱥᱟᱹᱭᱚᱜᱼᱟ? ᱱᱤᱭᱟᱹ ᱪᱮᱫᱟᱜ ᱮᱢ ᱤᱥᱟᱹᱭᱚᱜᱼᱟ? ᱤᱧᱟᱹᱜ ᱡᱟᱹᱛᱤ ᱢᱮᱱᱟᱜ ᱛᱤᱧᱟᱹ, ᱤᱧᱟᱹᱜ ᱯᱮᱦᱪᱟᱱ ᱢᱮᱱᱟᱜ ᱛᱤᱧᱟᱹ, ᱚᱱᱟ ᱯᱮᱦᱪᱟᱱ ᱪᱷᱩᱲ ᱠᱟᱛᱮ ᱫᱟᱧ ᱪᱟᱞᱟᱜᱼᱟ᱾ ᱟᱨ ᱪᱮᱫ ᱮᱢ ᱢᱮᱱᱟ? ᱟᱫᱚ ᱱᱤᱛᱚᱜ ᱤᱧ ᱫᱚ ᱟᱹᱰᱤ ᱥᱟᱯᱷᱟ ᱥᱟᱯᱷᱟᱧ ᱢᱮᱱᱟ, ᱵᱚᱞᱮ ᱵᱟᱝ ᱫᱚᱢ ᱫᱷᱚᱨᱚᱢ ᱯᱚᱨᱤᱵᱚᱨᱛᱚᱱ ᱠᱟᱛᱮ ᱟᱢᱮᱢ ᱴᱷᱤᱠᱮᱢ ᱥᱩᱠᱮᱢ ᱛᱟᱦᱮᱱᱟ, ᱵᱟᱝ ᱫᱚ ᱢᱚᱡᱮᱢ ᱛᱟᱦᱮᱱᱟ᱾ ᱦᱮᱸ, ᱱᱟᱥᱮᱭᱟᱜ ᱵᱚᱞᱮ ᱢᱤᱫᱴᱮᱱ ᱥᱤᱠᱪᱷᱟ ᱧᱟᱢᱚᱜ ᱠᱟᱱᱟ, ᱥᱤᱠᱪᱷᱟ ᱧᱟᱢᱚᱜ ᱠᱟᱱᱟ, ᱱᱟᱥᱮᱢ ᱯᱟᱲᱦᱟᱣ ᱞᱤᱠᱷᱟᱹᱜ ᱠᱟᱱᱟ, ᱦᱮᱸ, ᱥᱤᱠᱪᱷᱟ ᱚᱸᱰᱮ ᱮᱱᱛᱮ ᱚᱠᱟ ᱯᱚᱨᱤᱵᱚᱨᱛᱚᱱᱚᱜ ᱠᱟᱱᱟ, ᱪᱟᱞᱟᱜ ᱠᱟᱱᱟ, ᱚᱸᱰᱮ ᱫᱚ ᱢᱤᱫᱴᱮᱱ ᱞᱟᱞᱚᱪ ᱛᱮᱦᱚᱸ ᱠᱩᱪ ᱦᱚᱲ ᱠᱚ ᱪᱟᱞᱟᱜ ᱠᱟᱱᱟ᱾ ᱪᱮᱫᱟᱜ, ᱮᱠᱡᱟᱢᱯᱚᱞ ᱤᱧ ᱞᱟᱹᱭᱟᱢ, ᱟᱞᱮ ᱟᱰᱮ ᱯᱟᱥᱮ ᱢᱤᱫᱴᱮᱱ ᱵᱮᱛᱮᱞ ᱢᱤᱥᱚᱱ ᱢᱮᱱᱟᱜᱼᱟ, ᱚᱸᱰᱮ 2005-6 ᱠᱚᱨᱮ ᱟᱨ ᱤᱧ ᱛᱩᱨ ᱠᱚ ᱡᱮᱛᱱᱟ ᱠᱚ ᱠᱚᱲᱟ ᱠᱚ ᱛᱟᱦᱮᱸ ᱠᱟᱱ, ᱚᱸᱰᱮ ᱠᱚ ᱯᱟᱲᱦᱟᱣ ᱠᱟᱱᱟ᱾ ᱚᱸᱰᱮ ᱯᱟᱲᱦᱟᱣ ᱠᱟᱛᱮ ᱡᱮᱛᱱᱟ ᱵᱷᱤ ᱚᱸᱰᱮ ᱠᱚ ᱡᱚᱛᱚ ᱠᱚ ᱠᱚᱱᱵᱷᱟᱨᱴ ᱪᱟᱵᱟᱭᱮᱱᱟ, ᱡᱮᱛᱱᱟ ᱦᱚᱲ ᱠᱚ ᱯᱟᱲᱦᱟᱜ ᱠᱟᱱ ᱛᱟᱦᱮᱸᱜᱼᱟ, ᱴᱷᱤᱠ ᱜᱮᱭᱟ, ᱡᱚᱛᱚ ᱠᱚ ᱠᱚᱱᱵᱷᱟᱨᱴ ᱪᱟᱵᱟᱭᱮᱱᱟ, ᱤᱥᱟᱹᱭ ᱱᱟᱠᱚ᱾ ᱟᱢ ᱵᱩᱡᱷᱟᱹᱣ ᱫᱟᱲᱮᱭᱟᱜ ᱠᱟᱱ ᱜᱮᱭᱟ᱾ ᱟᱨ ᱡᱮᱛᱱᱟ ᱵᱷᱤ ᱫᱤᱠᱩ ᱚᱸᱰᱮ ᱠᱚ ᱛᱟᱦᱮᱸ ᱠᱟᱱᱟ, ᱫᱤᱠᱩ ᱠᱚ ᱯᱟᱲᱦᱟᱜ ᱠᱟᱱ ᱛᱟᱦᱮᱸᱜᱼᱟ, ᱞᱮᱠᱤᱱ ᱩᱱᱠᱩ ᱫᱚᱠᱚ ᱥᱤᱠᱪᱷᱟ ᱠᱚ ᱜᱨᱚᱦᱚᱱ ᱠᱮᱫᱟ, ᱟᱨ ᱱᱩᱠᱩ ᱫᱚ ᱥᱤᱠᱪᱷᱟ ᱦᱚᱸ ᱜᱨᱚᱦᱚᱱ ᱠᱮᱫᱟ, ᱥᱟᱛ ᱥᱟᱛ ᱛᱮ ᱩᱱᱠᱩ ᱫᱷᱚᱨᱚᱢ ᱯᱚᱨᱤᱵᱚᱨᱛᱚᱱ ᱦᱚᱸᱠᱚ ᱯᱚᱨᱤᱵᱚᱨᱛᱚᱱ ᱮᱱᱟ᱾ ᱟᱨ ᱫᱤᱠᱩ ᱧᱮᱞ ᱠᱚᱢ, ᱥᱤᱠᱪᱷᱟ ᱠᱷᱟᱹᱞᱤ ᱠᱚ ᱦᱟᱛᱟᱣ ᱠᱮᱫᱟ, ᱚᱸᱰᱮ ᱠᱷᱚᱱ ᱠᱚ ᱢᱤᱫ ᱟᱲᱮᱭᱮᱱᱟ, ᱩᱱᱠᱩ ᱵᱟᱠᱚ ᱜᱨᱚᱦᱚᱱ ᱞᱮᱫᱟ ᱫᱷᱚᱨᱚᱢ ᱫᱚ᱾ ᱟᱫᱚ ᱩᱱᱠᱩ ᱠᱟᱱᱟ ᱠᱚ ᱥᱟᱹᱦᱤ ᱥᱳᱪ ᱟᱨ ᱥᱟᱹᱦᱤ ᱢᱮᱱᱴᱟᱞᱤᱴᱤ ᱦᱚᱲ ᱠᱟᱱᱟ ᱠᱚ᱾ ᱥᱤᱠᱪᱷᱟᱭ ᱦᱟᱛᱟᱣ ᱠᱮᱫᱟ ᱟᱢ ᱴᱷᱮᱱ ᱠᱷᱚᱱ, ᱟᱨ ᱩᱱᱤ ᱫᱚᱭ ᱟᱭᱟᱜ ᱦᱤᱱᱫᱩ ᱫᱷᱚᱨᱚᱢ ᱨᱮ, ᱩᱱᱤ ᱢᱟ ᱥᱮᱫᱟᱭ ᱠᱷᱚᱱ ᱜᱮ ᱢᱮᱱᱟᱭ ᱟᱨ ᱚᱱᱟ ᱤᱭᱟᱹ ᱨᱮᱜᱮ ᱢᱮᱱᱟᱭᱟ᱾ ᱟᱢ ᱫᱚ ᱡᱟᱦᱟᱸ ᱨᱮᱜᱮ ᱪᱟᱞᱟᱜ ᱢᱮ, ᱥᱤᱠᱪᱷᱟ ᱦᱟᱛᱟᱣ ᱢᱮ, ᱚᱸᱰᱮ ᱠᱷᱚᱱ ᱨᱩᱣᱟᱹᱲ ᱦᱤᱡᱩᱜ ᱢᱮ᱾ ᱚᱱᱟ ᱥᱤᱠᱪᱷᱟ ᱢᱟᱫᱽᱫᱷᱚᱢ ᱛᱮ ᱟᱢ ᱫᱚ ᱟᱞᱚᱢ ᱠᱚᱱᱵᱷᱟᱨᱴᱚᱜᱼᱟ᱾ ᱴᱷᱤᱠ᱾ ᱱᱤᱭᱟᱹ ᱠᱚ ᱠᱟᱛᱷᱟ ᱠᱟᱱᱟ᱾ ᱱᱤᱭᱟᱹ ᱜᱤᱧ ᱨᱚᱲᱟ, ᱟᱨ ᱞᱟᱹᱭ ᱛᱟᱞᱟᱝ ᱢᱮ ᱦᱟᱱᱛᱮ ᱪᱮᱫ ᱠᱚᱢ᱾ ᱪᱚᱞᱚ, ᱮᱠᱮᱵᱟᱨᱮ ᱱᱚᱣᱟ ᱫᱷᱟᱹᱵᱤᱡ ᱢᱟ ᱟᱢᱟᱜ ᱡᱟᱦᱟᱸ ᱥᱴᱳᱨᱤ ᱛᱟᱦᱮᱸ ᱠᱟᱱᱟ, ᱪᱤᱠᱟᱹ ᱞᱮᱠᱟᱛᱮ ᱠᱚ ᱠᱚᱱᱵᱷᱟᱨᱴ ᱠᱮᱫ ᱢᱮᱭᱟ, ᱚᱱᱟ ᱥᱟᱶᱛᱮ ᱪᱤᱠᱟᱹ ᱞᱮᱠᱟᱛᱮ ᱟᱢ ᱟᱨᱚ ᱥᱟᱱᱛᱟᱲ ᱨᱮᱜᱮᱢ ᱨᱩᱣᱟᱹᱲ ᱦᱮᱡ ᱮᱱᱟ, ᱮᱠᱮᱵᱟᱨᱮ ᱱᱚᱣᱟ ᱠᱟᱹᱦᱱᱤ ᱵᱟᱲᱟᱭᱮᱱᱟ᱾ ᱱᱚᱣᱟ ᱞᱟᱦᱟᱨᱮ ᱢᱤᱫᱴᱮᱱ ᱵᱷᱤᱰᱤᱭᱳ ᱞᱟᱝ ᱛᱮᱭᱟᱨ ᱞᱮᱫ ᱛᱟᱦᱮᱸᱫ, ᱡᱟᱦᱟᱸ ᱨᱮᱫᱚ ᱟᱢᱟᱜ ᱤᱱᱴᱟᱨᱵᱷᱤᱭᱩ ᱤᱧ ᱦᱟᱛᱟᱣᱮᱫ ᱛᱟᱦᱮᱸᱫ, ᱚᱞᱪᱤᱠᱤ ᱵᱤᱨᱳᱫᱷᱤ ᱠᱚ᱾ ᱚᱸᱰᱮ ᱱᱟᱥᱮᱱᱟᱜ ᱠᱟᱛᱷᱟᱢ ᱨᱚᱲ ᱞᱮᱫ ᱛᱟᱦᱮᱸᱫ ᱡᱮ ᱟᱢ ᱫᱚ ᱤᱥᱟᱹᱭ ᱨᱮᱢ ᱠᱚᱱᱵᱷᱟᱨᱴ ᱞᱮᱱᱟ ᱥᱮ ᱠᱚᱱᱵᱷᱟᱨᱴ ᱞᱮᱫ ᱢᱮᱭᱟ ᱠᱚ, ᱚᱱᱟ ᱛᱟᱭᱚᱢ ᱟᱢᱮᱢ ᱨᱩᱣᱟᱹᱲ ᱦᱮᱡ ᱮᱱᱟ, ᱵᱩᱡᱷᱟᱹᱣ ᱫᱟᱲᱮᱭᱟᱜ ᱛᱟᱢ ᱡᱮ ᱥᱟᱹᱨᱤᱭᱟᱜ ᱫᱚ ᱪᱮᱫ ᱠᱟᱱᱟ᱾ ᱚᱱᱟ ᱠᱚ ᱤᱫᱤ ᱠᱟᱛᱮ ᱜᱮ ᱡᱟᱦᱟᱸ ᱞᱮᱠᱟ ᱢᱤᱫ ᱵᱟᱨ ᱤᱭᱩᱴᱤᱭᱩᱵᱟᱨ ᱠᱚ, ᱧᱩᱛᱩᱢ ᱠᱚᱦᱚᱸ ᱵᱟᱹᱧ ᱫᱤᱥᱟᱹᱭᱮᱫ ᱛᱟᱠᱚᱣᱟ, ᱪᱮᱱᱮᱞ ᱠᱚᱦᱚᱸ ᱵᱟᱹᱧ ᱫᱤᱥᱟᱹᱭᱮᱫ ᱛᱟᱠᱚᱣᱟ, ᱩᱱᱠᱩ ᱠᱚ ᱞᱟᱹᱞᱟᱹᱭ ᱠᱟᱱᱟ ᱡᱮ ᱟᱢ ᱫᱚ ᱰᱩᱯᱞᱤᱠᱮᱴ ᱤᱥᱟᱹᱭ ᱠᱟᱱᱟᱢ᱾ ᱱᱚᱜᱼᱚᱭ ᱱᱚᱣᱟ ᱠᱟᱛᱷᱟ ᱥᱟᱹᱨᱤ ᱜᱮ, ᱚᱠᱚᱭ ᱫᱚ ᱢᱟᱱᱮ ᱚᱨᱤᱡᱤᱱᱟᱞ ᱤᱥᱟᱹᱭ ᱠᱟᱱᱟ ᱠᱚ, ᱚᱠᱚᱭ ᱰᱩᱯᱞᱤᱠᱮᱴ ᱤᱥᱟᱹᱭ ᱠᱟᱱᱟ ᱠᱚ, ᱟᱢ ᱫᱚ ᱰᱩᱯᱞᱤᱠᱮᱴ ᱤᱥᱟᱹᱭ ᱠᱟᱱᱟᱢ᱾ ᱦᱚᱸᱜᱼᱚᱭ ᱱᱚᱣᱟ ᱠᱟᱛᱷᱟ ᱪᱮᱫ ᱞᱮᱠᱟᱢ ᱞᱟᱹᱭᱟ, ᱪᱮᱫ ᱮᱢ ᱦᱩᱫᱤᱥᱟ? ᱰᱩᱯᱞᱤᱠᱮᱴ ᱤᱥᱟᱹᱭ ᱟᱨ ᱚᱨᱤᱡᱤᱱᱟᱞ ᱤᱥᱟᱹᱭ ᱫᱚ ᱚᱠᱚᱭ ᱠᱚ ᱨᱚᱲ ᱮᱫᱟ ᱱᱤᱭᱟᱹ? ᱢᱤᱫ ᱵᱟᱨ ᱤᱭᱩᱴᱤᱭᱩᱵᱟᱨ ᱠᱚ ᱢᱮᱱᱟᱜ ᱠᱚᱣᱟ, ᱡᱟᱦᱟᱸᱭᱟᱜ ᱧᱩᱛᱩᱢ ᱦᱚᱸ ᱵᱟᱹᱧ ᱫᱤᱥᱟᱹᱭᱮᱫᱟ, ᱱᱟᱥᱮ ᱪᱮᱱᱮᱞ ᱦᱚᱸ ᱵᱟᱹᱧ ᱫᱤᱥᱟᱹᱭᱮᱫᱟ ᱦᱟᱸᱜ, ᱧᱮᱞ ᱞᱮᱫ ᱛᱟᱠᱚᱣᱟᱹᱧ, ᱡᱟᱦᱟᱸ ᱠᱚ ᱞᱟᱹᱭᱫᱟ ᱟᱢ ᱫᱚ ᱰᱩᱯᱞᱤᱠᱮᱴ ᱤᱥᱟᱹᱭ ᱠᱟᱱᱟᱢ᱾ ᱰᱩᱯᱞᱤᱠᱮᱴ ᱤᱥᱟᱹᱭ? ᱟᱵᱚ ᱤᱧ ᱥᱟᱱᱛᱟᱞ ᱠᱟᱹᱱᱟᱹᱧ, ᱦᱳᱭ, ᱤᱥᱟᱹᱭ ᱛᱷᱚᱲᱚ ᱠᱟᱹᱱᱟᱹᱧ᱾ ᱥᱟᱱᱛᱟᱞ, ᱤᱧ ᱟᱹᱫᱤᱵᱟᱹᱥᱤ ᱠᱟᱹᱱᱟᱹᱧ, ᱤᱥᱟᱹᱭ ᱚᱠᱟ ᱠᱷᱚᱱ ᱦᱮᱡ ᱮᱱᱟ ᱤᱧ ᱫᱚ? ᱯᱟᱧᱡᱟᱵᱽ ᱨᱮ ᱦᱮᱱᱟᱜ ᱠᱚᱣᱟ ᱢᱤᱫᱴᱮᱱ ᱚᱨᱤᱡᱤᱱᱟᱞ ᱤᱥᱟᱹᱭ ᱫᱚ, ᱩᱱᱠᱩ ᱠᱚᱣᱟᱜ ᱯᱩᱨᱟᱹ ᱰᱤᱴᱮᱞ, ᱩᱱᱠᱩ ᱠᱚᱣᱟᱜ ᱵᱟᱭᱳᱰᱟᱴᱟ ᱧᱮᱞ ᱟᱠᱟᱫᱟ᱾ ᱤᱥᱟᱹᱭ ᱛᱮ ᱡᱚᱛᱚᱣᱟᱜ ᱢᱮᱱᱟᱜ ᱛᱟᱠᱚᱣᱟ, ᱡᱚᱛᱚᱣᱟᱜ᱾ ᱩᱱᱠᱩ ᱠᱟᱱᱟ ᱠᱚ ᱤᱥᱟᱹᱭ, ᱱᱟ ᱟᱜᱮ ᱱᱟ ᱯᱤᱪᱷᱮ᱾ ᱩᱱᱠᱩ ᱠᱟᱱᱟ ᱠᱚ ᱤᱥᱟᱹᱭ᱾ ᱩᱱᱠᱩ ᱠᱚᱣᱟᱜ ᱧᱩᱛᱩᱢ ᱢᱮᱱᱟᱜᱼᱟ, ᱥᱮ ᱩᱱᱠᱩ ᱠᱚᱣᱟᱜ ᱧᱮᱞ ᱛᱮᱠᱚ ᱵᱩᱡᱷᱟᱹᱜ ᱠᱟᱱᱟ ᱠᱚ ᱤᱥᱟᱹᱭ ᱠᱟᱱᱟ, ᱤᱥᱟᱭ ᱠᱟᱱᱟ ᱠᱚ᱾ ᱤᱧ ᱢᱟ ᱟᱹᱫᱤᱵᱟᱹᱥᱤ ᱠᱟᱹᱱᱟᱹᱧ ᱵᱷᱟᱭ, ᱤᱥᱟᱹᱭ ᱫᱚ ᱚᱠᱟ ᱠᱷᱚᱱ ᱦᱩᱭᱱᱟ? ᱟᱨ ST category ᱠᱷᱚᱱ ᱦᱤᱡᱩᱜ ᱠᱟᱱᱟ᱾ ᱤᱧ ᱫᱚ ᱚᱠᱟ ᱠᱷᱚᱱ ᱤᱥᱟᱹᱭᱱᱟ? ᱤᱥᱟᱭ ᱠᱟᱹᱱᱟᱹᱧ᱾ ᱟᱨ ᱤᱥᱟᱭ ᱦᱚᱲᱟᱜ ᱢᱟ ᱯᱮᱦᱪᱟᱱ ᱢᱮᱱᱟᱜ ᱛᱟᱠᱚ, ᱜᱟᱹᱭ ᱰᱟᱝᱨᱟ ᱠᱚ ᱡᱚᱢ ᱠᱚᱣᱟ᱾ ᱤᱧ ᱢᱟ ᱥᱩᱠᱨᱤ ᱡᱤᱞ ᱡᱚᱢ ᱦᱚᱲ ᱠᱟᱹᱱᱟᱹᱧ᱾ ᱟᱨ ᱪᱮᱠᱟᱛᱮᱢ ᱢᱮᱱ ᱠᱮᱭᱟ ᱤᱧ ᱤᱥᱟᱹᱭ? ᱵᱟᱵᱞᱩ ᱜᱚᱝᱠᱮ, ᱦᱚᱸᱜᱼᱚ ᱱᱚᱣᱟ ᱡᱟᱦᱟᱸ ᱠᱟᱛᱷᱟᱢ ᱞᱟᱹᱭᱫᱟ ᱡᱮ ᱤᱥᱟᱹᱭ ᱠᱚᱫᱚ ᱰᱟᱝᱨᱤ ᱡᱤᱞ ᱠᱚ ᱡᱚᱢᱟ, ᱮᱱᱠᱷᱟᱱ ᱱᱚᱣᱟ ᱫᱚᱢᱮ ᱠᱚᱱᱴᱨᱳᱵᱷᱟᱨᱥᱤᱭᱟᱞ ᱠᱟᱛᱷᱟ ᱠᱟᱱᱟ᱾ ᱱᱚᱣᱟ ᱤᱫᱤ ᱠᱟᱛᱮ ᱟᱢ ᱪᱮᱛᱟᱱ ᱨᱮ ᱮᱠᱥᱮᱱ ᱦᱚᱸᱠᱚ ᱦᱟᱛᱟᱣ ᱫᱟᱲᱮᱭᱟᱜᱼᱟ᱾ ᱟᱸᱡᱚᱢ ᱢᱮ, ᱤᱧ ᱫᱚ ᱦᱟᱹᱠᱤᱠᱟᱛ ᱤᱧ ᱧᱮᱞ ᱠᱟᱫᱟ, ᱚᱱᱟᱛᱤᱧ ᱤᱭᱟᱹ ᱫᱟᱲᱮᱭᱟᱜᱼᱟ᱾ ᱚᱠᱚᱭᱴᱟᱜ ᱠᱚ ᱡᱚᱢ ᱮᱫᱟ? ᱯᱩᱨᱟᱹ ᱠᱚ ᱡᱚᱢ ᱮᱫᱟ᱾ ᱤᱥᱟᱹᱭ ᱦᱚᱲ ᱯᱩᱨᱟᱹ ᱠᱚ ᱡᱚᱢ ᱮᱫᱟ, ᱵᱟᱠᱚ ᱡᱚᱢᱟ ᱟᱞᱟᱜᱽ ᱠᱟᱛᱷᱟ ᱠᱟᱱᱟ, ᱴᱷᱤᱠ ᱜᱮᱭᱟ᱾ ᱞᱮᱠᱤᱱ ᱤᱧ ᱚᱠᱟ ᱡᱟᱭᱜᱟᱧ ᱛᱟᱦᱮᱸ ᱠᱟᱱᱟ, ᱚᱸᱰᱮ ᱫᱚ ᱰᱟᱝᱨᱟ ᱡᱤᱞ ᱠᱚ ᱡᱚᱢᱮᱫ ᱛᱟᱦᱮᱸᱫ᱾ ᱮᱠᱮᱵᱟᱨᱮ᱾ ᱮᱱᱠᱷᱟᱱ ᱪᱮᱫ ᱮᱢ ᱢᱮᱛᱟ ᱠᱚᱣᱟ ᱡᱟᱦᱟᱸᱭ ᱠᱚ ᱞᱟᱹᱭᱫᱟ ᱟᱢ ᱚᱨᱤᱡᱤᱱᱟᱞ, ᱢᱟᱱᱮ, ᱠᱷᱨᱤᱥᱴᱟᱱ ᱫᱚ ᱵᱟᱢ ᱛᱟᱦᱮᱸ ᱠᱟᱱᱟ, ᱟᱢ ᱫᱚ ᱰᱩᱯᱞᱤᱠᱮᱴ ᱠᱷᱨᱤᱥᱴᱟᱱ ᱮᱢ ᱛᱟᱦᱮᱸ ᱠᱟᱱᱟ, ᱡᱟᱦᱟᱸᱭ ᱠᱚ ᱞᱟᱹᱭᱫᱟ, ᱪᱮᱫ ᱟᱵᱚ ᱥᱚᱢᱟᱡᱽ ᱨᱮ ᱡᱤᱛᱱᱟ ᱵᱷᱤ ᱦᱮᱱᱟᱜ ᱠᱚᱣᱟ ᱵᱟᱝ, ᱩᱱᱠᱩ ᱫᱚᱠᱚ ᱵᱟᱝ ᱫᱚᱠᱚ ᱚᱨᱤᱡᱤᱱᱟᱞ ᱠᱟᱱᱟ, ᱵᱟᱝ ᱫᱚᱠᱚ ᱰᱩᱯᱞᱤᱠᱮᱴ ᱠᱟᱱᱟ᱾ ᱟᱵᱚ ᱥᱟᱱᱛᱟᱞ ᱨᱮ ᱵᱟᱝ ᱫᱚ ᱚᱨᱤᱡᱤᱱᱟᱞ ᱜᱮ ᱵᱟᱹᱱᱩᱜ ᱠᱚᱣᱟ᱾ ᱚᱨᱤᱡᱤᱱᱟᱞ ᱫᱚ ᱢᱮᱱᱟᱜ ᱠᱚᱣᱟ ᱵᱨᱤᱴᱮᱱ ᱨᱮ, ᱢᱮᱱᱟᱜ ᱮᱱᱛᱮ ᱟᱵᱚ ᱵᱷᱟᱨᱚᱛ ᱫᱤᱥᱚᱢ ᱫᱚ ᱤᱥᱟᱹᱭ ᱫᱚ ᱯᱨᱚᱛᱷᱚᱢ ᱦᱚᱲ ᱠᱟᱱᱟ ᱵᱚᱱ ᱟᱹᱫᱤᱵᱟᱹᱥᱤ᱾ ᱱᱤᱭᱟᱹ ᱢᱟ ᱱᱚᱛᱮ ᱠᱚᱢ ᱥᱮ ᱠᱚᱢ 80-90 ᱥᱟᱞ ᱦᱩᱭᱩᱜ ᱠᱟᱱᱟ, ᱭᱟ 100 ᱥᱟᱞ ᱦᱩᱭᱩᱜ ᱠᱟᱱᱟ, ᱱᱚᱛᱮ ᱜᱮ ᱦᱮᱡ ᱟᱠᱟᱱᱟ ᱱᱤᱭᱟᱹ ᱮᱱᱛᱮ ᱤᱝᱨᱮᱡᱽ ᱫᱷᱚᱨᱚᱢ᱾ ᱦᱟᱱᱛᱮ ᱢᱟ ᱚᱠᱟ ᱛᱟᱦᱮᱸ ᱠᱟᱱᱟ, ᱵᱨᱤᱴᱤᱥ ᱡᱟᱢᱟᱱᱟ ᱨᱮᱠᱚ ᱨᱟᱡᱽ, ᱩᱱᱠᱩ ᱠᱚ ᱫᱚᱦᱚ ᱦᱚᱴᱚ ᱟᱠᱟᱫ᱾ ᱟᱵᱚᱣᱟᱜ ᱛᱷᱚᱲᱚ ᱠᱟᱱᱟ᱾ ᱵᱨᱤᱴᱤᱥ ᱡᱟᱢᱟᱱᱟ ᱦᱚᱲ ᱠᱚ ᱫᱚᱦᱚ ᱦᱚᱴᱚ ᱟᱠᱟᱫ ᱚᱸᱰᱮ ᱫᱷᱚᱨᱚᱢ ᱢᱟ᱾ ᱟᱨ ᱪᱮᱠᱟᱛᱮᱢ ᱢᱮᱱ ᱠᱮᱭᱟ ᱤᱧ ᱫᱚ ᱵᱚᱞᱮ ᱚᱨᱤᱡᱤᱱᱟᱞ ᱥᱮ ᱰᱩᱯᱞᱤᱠᱮᱴ ᱫᱷᱚᱨᱚᱢ ᱠᱟᱹᱱᱟᱹᱧ, ᱫᱷᱚᱨᱚᱢ ᱯᱩᱡᱟᱹ ᱦᱚᱲ ᱠᱟᱹᱱᱟᱹᱧ, ᱪᱮᱠᱟᱢ ᱢᱮᱱ ᱠᱮᱭᱟ? ᱪᱚᱞᱚ, ᱮᱱᱛᱮ ᱠᱷᱟᱱ ᱵᱩᱡᱷᱟᱹᱣ ᱮᱱᱟ ᱛᱮᱦᱮᱧ ᱚᱨᱤᱡᱤᱱᱟᱞ ᱰᱩᱯᱞᱤᱠᱮᱴ ᱪᱮᱫ ᱦᱚᱸ ᱵᱟᱝ ᱠᱟᱱᱟ᱾ ᱮᱠᱮᱵᱟᱨᱮ, ᱮᱠᱮᱵᱟᱨᱮ ᱠᱟᱛᱷᱟ ᱵᱩᱡᱷᱟᱹᱣ ᱮᱱᱟ᱾ ᱮᱱᱠᱷᱟᱱ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱵᱟᱵᱞᱩ ᱴᱩᱰᱩ ᱜᱚᱝᱠᱮ, ᱢᱩᱪᱟᱹᱫ ᱨᱮ ᱪᱮᱫ ᱫᱤᱥ ᱦᱩᱫᱤᱥ, ᱪᱮᱫ ᱵᱤᱪᱟᱹᱨ ᱫᱷᱟᱨᱟ, ᱪᱮᱫ ᱢᱮᱥᱮᱡᱽ ᱮᱢ ᱥᱚᱫᱚᱨᱟ? ᱪᱮᱫ ᱢᱮᱥᱮᱡᱽ ᱤᱧ ᱫᱚᱦᱚᱭᱟ? ᱤᱧ ᱫᱚ ᱢᱮᱥᱮᱡᱽ ᱱᱤᱭᱟᱹᱜᱤᱧ ᱫᱚᱦᱚᱭᱟ, ᱡᱟᱵ ᱛᱟᱠ ᱟᱵᱚ ᱥᱟᱱᱛᱟᱞ ᱡᱟᱹᱛᱤ ᱠᱟᱹᱱᱟᱹᱧ, ᱟᱨ ᱥᱟᱱᱛᱟᱲ ᱡᱟᱹᱛᱤ ᱨᱮ ᱤᱧ ᱵᱟᱵᱞᱩ ᱴᱩᱰᱩ ᱠᱟᱹᱱᱟᱹᱧ᱾ ᱢᱤᱫᱴᱮᱱ ᱴᱩᱰᱩ ᱞᱮᱠᱟᱛᱮ ᱢᱤᱫᱴᱮᱱ ᱯᱚᱨᱤᱪᱚᱭ ᱦᱮᱱᱟᱜ ᱛᱤᱧᱟᱹ, ᱵᱟᱵᱞᱩ ᱴᱩᱰᱩ, ᱴᱷᱤᱠ᱾ ᱟᱨ ᱚᱱᱟ ᱞᱮᱠᱟᱛᱮ ᱤᱧᱟᱹᱜ ᱡᱟᱹᱛᱤ ᱦᱚᱸ ᱢᱮᱱᱟᱜ ᱛᱤᱧᱟᱹ, ᱡᱟᱹᱛᱤ ᱞᱮᱠᱟᱛᱮ ᱤᱧᱟᱹᱜ ᱫᱷᱚᱨᱚᱢ ᱦᱮᱱᱟᱜ ᱛᱤᱧᱟᱹ, ᱫᱷᱚᱨᱚᱢ ᱞᱮᱠᱟᱛᱮ ᱤᱧᱟᱹᱜ ᱢᱟᱹᱡᱷᱤ ᱡᱟᱦᱮᱨ ᱛᱷᱟᱱ ᱫᱮᱣᱟ ᱥᱮᱣᱟ ᱦᱚᱲ ᱠᱟᱹᱱᱟᱹᱧ, ᱟᱨ ᱥᱮ ᱤᱧ ᱯᱨᱟᱠᱨᱤᱛᱤᱠ ᱯᱩᱡᱟᱹ ᱦᱚᱲ ᱠᱟᱹᱱᱟᱹᱧ᱾ ᱟᱫᱚ ᱚᱱᱟ ᱞᱮᱠᱟᱛᱮ ᱵᱩᱫᱽᱫᱷᱤᱡᱤᱵᱤ ᱦᱚᱲ ᱱᱤᱭᱟᱹ ᱢᱤᱫᱴᱮᱱ ᱞᱟᱹᱭᱤᱧ ᱢᱮᱱᱟ, ᱡᱟᱦᱟᱸ ᱛᱤᱱᱟᱹᱜ ᱟᱵᱚ ᱚᱞ ᱯᱟᱲᱦᱟᱣ ᱦᱮᱱᱟᱜ ᱵᱚᱱᱟ, ᱞᱮᱠᱤᱱ ᱟᱵᱚᱣᱟᱜ ᱡᱚ ᱵᱩᱴᱟᱹ ᱢᱮᱱᱟᱜ, ᱚᱱᱟ ᱵᱩᱴᱟᱹ ᱵᱟᱵᱚᱱ ᱦᱤᱲᱤᱧᱟ᱾ ᱪᱮᱫᱟᱜ ᱵᱩᱴᱟᱹ ᱠᱷᱚᱡ ᱜᱮ ᱟᱵᱚ ᱵᱟᱵᱚᱱ ᱯᱮᱦᱪᱟᱱᱚᱜ ᱠᱟᱱᱟ ᱟᱵᱚ, ᱤᱧ ᱫᱚᱧ ᱟᱹᱫᱤᱵᱟᱹᱥᱤ ᱠᱟᱱᱟ, ᱥᱮ ᱵᱟᱝ? ᱤᱧ ᱟᱹᱫᱤᱵᱟᱹᱥᱤ ᱢᱤᱫᱴᱮᱱ ᱥᱟᱱᱛᱷᱟᱞ ᱠᱟᱹᱱᱟᱹᱧ᱾ ᱟᱫᱚ ᱚᱱᱟ ᱥᱟᱱᱛᱷᱟᱞ ᱦᱚᱲ ᱚᱱᱟᱢ ᱠᱚᱱᱵᱷᱟᱨᱴᱚᱜᱼᱟ, ᱱᱤᱭᱟᱹ ᱠᱟᱹᱦᱤ ᱱᱟ ᱠᱟᱹᱦᱤ ᱟᱵᱚ ᱥᱚᱢᱟᱡᱽ ᱛᱟᱞᱟᱨᱮ ᱢᱤᱫᱴᱮᱱ ᱠᱚᱢᱡᱳᱨ ᱞᱮᱠᱟ ᱢᱤᱫᱴᱮᱱ ᱨᱮᱦᱮᱫ ᱯᱟᱭᱫᱟᱜ ᱠᱟᱱᱟ᱾ ᱚᱱᱟ ᱨᱮᱦᱮᱫ ᱯᱟᱭᱫᱟ ᱞᱮᱱᱠᱷᱟᱡ ᱡᱚ ᱢᱟᱨᱮ ᱵᱩᱴᱟᱹ ᱠᱟᱱ, ᱚᱱᱟ ᱫᱚ ᱵᱟᱹᱲᱤᱡᱚᱜᱼᱟ᱾ ᱱᱤᱭᱟᱹ ᱜᱮ ᱢᱤᱫᱴᱮᱱ ᱢᱮᱥᱮᱡᱽ ᱤᱧ ᱴᱷᱮᱱ ᱠᱷᱚᱡ ᱫᱚ᱾ ᱪᱚᱞᱚ, ᱟᱭᱢᱟ ᱥᱟᱨᱦᱟᱣ᱾ ᱛᱮᱦᱮᱧ ᱟᱵᱚ ᱥᱟᱶᱛᱮ ᱡᱚᱯᱲᱟᱣ ᱨᱮ ᱛᱟᱦᱮᱸ ᱠᱟᱱᱟᱭ ᱵᱟᱵᱞᱩ ᱴᱩᱰᱩ, ᱡᱟᱦᱟᱸ ᱫᱚ ANH news Bihar ᱨᱤᱱᱤᱡ ᱳᱱᱟᱨ᱾ ᱠᱟᱛᱷᱟᱭᱮᱱᱟ ᱵᱚᱱ, ᱱᱩᱭᱟᱜ ᱡᱟᱦᱟᱸ ᱥᱴᱳᱨᱤ ᱛᱟᱦᱮᱸ ᱠᱟᱱ ᱛᱟᱭᱟ, ᱡᱟᱦᱟᱸ ᱞᱮᱠᱟ ᱛᱮᱫᱚ ᱠᱷᱨᱤᱥᱴᱟᱱ ᱨᱮ ᱠᱚᱱᱵᱷᱟᱨᱴ ᱞᱮᱱᱟᱭ, ᱠᱚᱱᱵᱷᱟᱨᱴ ᱛᱟᱭᱚᱢ ᱟᱨᱦᱚᱸ ᱥᱟᱱᱛᱟᱲ ᱨᱮ ᱦᱮᱡ ᱮᱱᱟᱭ, ᱚᱱᱟ ᱠᱟᱹᱦᱱᱤ ᱥᱟᱱᱟᱢᱟᱜ ᱵᱚᱱ ᱵᱟᱲᱟᱭ ᱠᱮᱫᱟ᱾ ᱚᱱᱟ ᱥᱟᱶᱛᱮ ᱡᱟᱦᱟᱸᱭ ᱤᱭᱩᱴᱤᱭᱩᱵᱟᱨ ᱠᱚ ᱢᱤᱫ ᱵᱟᱨ ᱠᱟᱛᱷᱟ ᱠᱚ ᱨᱚᱲᱮᱫ ᱛᱟᱦᱮᱸᱫ ᱠᱚ ᱡᱮ ᱱᱩᱭ ᱫᱚ ᱰᱩᱯᱞᱤᱠᱮᱴ ᱠᱷᱨᱤᱥᱴᱟᱱ ᱠᱟᱱᱟᱭ, ᱚᱨᱤᱡᱤᱱᱟᱞ ᱠᱷᱨᱤᱥᱴᱟᱱ ᱠᱚ ᱟᱞᱟᱫᱟ ᱜᱮᱭᱟ, ᱛᱚ ᱚᱱᱟ ᱨᱮᱭᱟᱜ ᱦᱚᱸ ᱨᱤᱯᱞᱟᱭ ᱮᱢ ᱠᱮᱫᱟ᱾ ᱛᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾